ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ, ᱟᱨ ᱢᱤᱫᱴᱤᱡ ᱱᱟᱣᱟ ᱵᱷᱤᱰᱤᱭᱳ ᱨᱮ ᱡᱷᱚᱛᱚ ᱜᱮ ᱥᱟᱹᱜᱩᱱ ᱡᱚᱦᱟᱨ᱾ ᱢᱤᱫ ᱥᱚᱢᱚᱭ ᱢᱤᱫᱴᱟᱝ ᱤᱭᱩᱴᱩᱵᱟᱨ ᱨᱩᱞᱥ ᱛᱟᱦᱮᱸ ᱠᱟᱱᱟ, adult content, sexual content, income related content ᱞᱤᱭᱮ ᱟᱢ ᱠᱟᱹᱢᱤ ᱵᱟᱝ ᱫᱟᱲᱮᱭᱟᱜᱼᱟᱢ, ᱤᱱᱠᱟᱢ ᱨᱤᱞᱮᱴᱮᱰ ᱠᱚᱱᱴᱮᱱᱴ ᱟᱢ ᱨᱮᱱᱟᱜ ᱵᱷᱤᱰᱤᱭᱳ ᱦᱚᱸ ᱵᱟᱝ ᱵᱮᱱᱟᱣ ᱫᱟᱲᱮᱭᱟᱜᱼᱟᱢ, ᱟᱨ ᱤᱱᱠᱟᱢ ᱨᱤᱞᱮᱴᱮᱰ ᱠᱚᱱᱴᱮᱱᱴ ᱨᱮᱱᱟᱜ ᱵᱷᱤᱰᱤᱭᱳ ᱵᱮᱱᱟᱣ ᱠᱟᱛᱮ ᱟᱢ ᱤᱭᱩᱴᱩᱵᱽ ᱨᱮ ᱟᱯᱞᱳᱰ ᱦᱚᱸ ᱵᱟᱝ ᱫᱟᱲᱮᱭᱟᱜᱼᱟᱢ᱾ ᱚᱱᱠᱟ ᱢᱤᱫᱴᱟᱝ ᱥᱚᱢᱚᱭ ᱛᱟᱦᱮᱸ ᱠᱟᱱᱟ᱾ ᱟᱨ ᱤᱱᱠᱟᱢ ᱨᱤᱞᱮᱴᱮᱰ ᱵᱷᱤᱰᱤᱭᱳ ᱡᱩᱫᱤ ᱡᱟᱦᱟᱸᱭ ᱜᱮ ᱵᱮᱱᱟᱣ ᱠᱟᱜᱼᱟ ᱵᱚ, ᱤᱱᱟᱢ ᱡᱟᱦᱟᱸᱭ ᱜᱮ ᱡᱩᱫᱤ ᱵᱮᱱᱟᱣ ᱠᱟᱜᱼᱟ ᱵᱚ, ᱚᱱᱠᱟᱱ ᱠᱚᱱᱴᱮᱱᱴ ᱞᱤᱭᱮ ᱠᱟᱹᱢᱤ ᱞᱮᱠᱷᱟᱱ ᱜᱮ ᱟᱢᱟᱜ ᱪᱮᱱᱮᱞ ᱴᱟᱨᱢᱤᱱᱮᱴ ᱫᱟᱲᱮᱭᱟᱜᱼᱟ, ᱠᱤᱝᱵᱟ ᱟᱢᱟᱜ ᱪᱮᱱᱮᱞ ᱦᱚᱸ ᱰᱤᱞᱤᱴ ᱫᱟᱲᱮᱭᱟᱜᱼᱟ, ᱤᱭᱩᱴᱩᱵᱽ ᱟᱜ ᱛᱚᱨᱚᱯ ᱠᱷᱚᱱᱟᱜ ᱜᱮ ᱟᱢᱟᱜ ᱪᱮᱱᱮᱞ ᱥᱟᱥᱯᱮᱱᱰ ᱦᱚᱸ ᱫᱟᱲᱮᱭᱟᱜᱼᱟ, ᱠᱤᱝᱵᱟ ᱟᱢᱟᱜ ᱪᱮᱱᱮᱞ ᱢᱚᱱᱤᱴᱟᱭᱡᱮᱥᱚᱱ ᱰᱤᱡᱮᱵᱚᱞ ᱫᱟᱲᱮᱭᱟᱜᱼᱟ᱾ ᱚᱱᱮ ᱚᱱᱠᱟᱱ ᱴᱟᱭᱤᱢ ᱛᱟᱦᱮᱸ ᱠᱟᱱᱟ᱾ ᱛᱚᱵᱮ ᱱᱤᱛᱚᱜ ᱯᱷᱟᱭᱱᱟᱞᱤ ᱤᱭᱩᱴᱩᱵᱽ ᱠᱨᱤᱭᱮᱴᱟᱨ ᱛᱚᱨᱚᱯ ᱥᱮᱱ ᱠᱷᱚᱱ ᱢᱤᱫᱴᱤᱝ ᱟᱯᱰᱮᱴ ᱡᱟᱱᱟᱣ ᱠᱟᱫᱟ ᱠᱚ᱾ ᱱᱚᱰᱮ ᱟᱠᱚ ᱥᱟᱯ ᱥᱟᱯ ᱡᱟᱱᱟᱣ ᱠᱟᱫᱟ ᱠᱚ, ᱞᱟᱹᱭ ᱠᱟᱫᱟ ᱠᱚ ᱡᱮ ᱚᱠᱟ ᱚᱠᱟ ᱠᱮᱴᱟᱜᱚᱨᱤ ᱨᱮᱱᱟᱜ, ᱢᱟᱱᱮ ᱫᱚ ᱦᱩᱭᱩᱜ ᱠᱟᱱᱟ ᱪᱮᱫ ᱠᱟᱱ ᱮᱰᱟᱞᱴ ᱠᱚᱱᱴᱮᱱᱴ ᱟᱯᱞᱳᱰ ᱜᱟᱱᱚᱜᱼᱟ ᱟᱨ ᱪᱮᱫ ᱠᱟᱱ ᱮᱰᱟᱞᱴ ᱠᱚᱱᱴᱮᱱᱴ ᱟᱯᱞᱳᱰ ᱵᱟᱝ ᱜᱟᱱᱚᱜᱼᱟ, ᱤᱱᱟᱹ ᱵᱟᱨᱮ ᱛᱮᱜᱮ ᱟᱠᱚ ᱯᱩᱨᱟᱹ ᱵᱤᱥᱞᱮᱥᱚᱱ ᱠᱟᱫᱟ ᱠᱚ ᱟᱨ ᱥᱴᱮᱯ ᱴᱩ ᱥᱴᱮᱯ ᱞᱟᱹᱭ ᱠᱟᱫᱟ ᱠᱚ᱾ ᱟᱠᱚ ᱢᱤᱫᱴᱤᱝ ᱵᱷᱤᱰᱤᱭᱳ ᱯᱳᱥᱴ ᱧᱮᱞ ᱢᱮ, ᱚᱱᱟ ᱵᱷᱤᱰᱤᱭᱳ ᱱᱚᱰᱮ ᱤᱭᱩᱴᱩᱵᱽ ᱠᱨᱤᱭᱮᱴᱟᱨ ᱛᱚᱨᱚᱯ ᱥᱮᱱ ᱠᱷᱚᱱ ᱢᱤᱫᱴᱤᱝ ᱵᱷᱤᱰᱤᱭᱳ ᱟᱯᱞᱳᱰ ᱠᱟᱫᱟ ᱠᱚ, ᱟᱠᱚ ᱱᱚᱣᱟ ᱵᱷᱤᱰᱤᱭᱳ ᱨᱮ ᱞᱟᱹᱭ ᱠᱟᱫᱟ ᱠᱚ ᱟᱨ ᱚᱱᱟ ᱨᱮᱱᱟᱜ ᱡᱟᱦᱟᱸ ᱨᱩᱞᱥ ᱠᱚ ᱫᱚᱦᱚ ᱠᱟᱫᱟ ᱠᱚ ᱚᱱᱟ ᱦᱚᱸ ᱞᱟᱹᱭ ᱠᱟᱫᱟ ᱠᱚ᱾ ᱯᱷᱟᱭᱱᱟᱞᱤ ᱟᱯᱮ ᱤᱭᱩᱴᱩᱵᱽ ᱟᱜ ᱡᱟᱦᱟᱸ ᱨᱩᱞᱥ ᱫᱚᱦᱚ ᱠᱟᱫᱟ ᱠᱚ ᱥᱮ ᱡᱟᱦᱟᱸ ᱨᱩᱞᱥ ᱚᱞ ᱦᱮᱱᱟᱜᱼᱟ ᱥᱮ ᱱᱚᱰᱮ ᱧᱮᱞ ᱧᱟᱢᱮᱫ ᱫᱚᱯᱮ, ᱚᱱᱟ ᱨᱩᱞᱥ ᱟᱯᱮ ᱨᱤᱰ ᱫᱟᱲᱮᱭᱟᱜᱼᱟ ᱯᱮ, ᱚᱱᱟ ᱨᱩᱞᱥ ᱟᱯᱮ ᱨᱤᱰ ᱠᱟᱛᱮ ᱯᱮ ᱯᱟᱲᱦᱟᱣ ᱫᱟᱲᱮᱭᱟᱜᱼᱟ ᱯᱮ᱾ ᱛᱚᱵᱮ ᱡᱟᱦᱟᱸᱭ ᱵᱟᱯᱮ ᱯᱟᱲᱦᱟᱣ ᱵᱟᱲᱟᱭᱟ ᱯᱮ ᱥᱮ ᱚᱠᱚᱭ ᱡᱟᱦᱟᱸᱭ ᱚᱞᱨᱮᱰᱤ ᱵᱟᱝ ᱯᱮ ᱯᱟᱲᱦᱟᱣ ᱟᱠᱟᱱᱟ ᱯᱮ ᱥᱮ ᱟᱹᱣᱨᱤ ᱧᱮᱞᱟ ᱯᱮ, ᱛᱟᱦᱚᱞᱮ ᱤᱧ ᱤᱧᱟᱹᱜ ᱵᱷᱤᱰᱤᱭᱳ ᱨᱮ, ᱱᱤᱛᱚᱜᱟᱜ ᱵᱷᱤᱰᱤᱭᱳ ᱨᱮ ᱤᱧ ᱟᱯᱮᱧ ᱞᱟᱹᱭ ᱟᱯᱮ ᱠᱟᱱᱟ, ᱤᱧ ᱯᱮᱭᱟ ᱯᱚᱭᱮᱱᱴ ᱤᱧ ᱠᱚᱵᱷᱟᱨ ᱟᱯᱮ ᱠᱟᱱᱟ᱾ ᱯᱮᱭᱟ ᱯᱚᱭᱮᱱᱴ ᱠᱚᱵᱷᱟᱨ ᱞᱮᱠᱷᱟᱱ ᱜᱮ ᱟᱯᱮ ᱵᱩᱡᱽ ᱫᱟᱲᱮᱭᱟᱜᱼᱟ ᱯᱮ᱾ ᱯᱷᱟᱥᱴ ᱱᱚᱢᱵᱚᱨ ᱨᱮᱫᱚ ᱵᱟᱲᱟᱭᱟᱵᱚ ᱠᱤᱥᱤᱝ ᱵᱟ ᱨᱳᱢᱟᱱᱥ ᱥᱤᱱᱥ ᱨᱮᱱᱟᱜ ᱵᱷᱤᱰᱤᱭᱳ᱾ ᱡᱟᱦᱟᱸᱭ ᱥᱟᱵ ᱢᱮ ᱨᱳᱢᱟᱱᱥ ᱵᱟ ᱠᱤᱥᱤᱝ ᱥᱤᱱ ᱨᱮᱱᱟᱜ ᱵᱷᱤᱰᱤᱭᱳ ᱛᱮᱭᱟᱨᱟ, ᱪᱮᱫ ᱠᱟ ᱨᱤᱞᱮᱴᱮᱰ? ᱥᱟᱵ ᱢᱮ ᱢᱤᱫᱴᱤᱝ ᱠᱟᱯᱚᱞ ᱢᱚᱫᱽᱫᱷᱮ ᱡᱟᱦᱟᱸ ᱠᱤᱥᱤᱝ ᱥᱤᱱ ᱵᱟ ᱡᱟᱦᱟᱸ ᱢᱟᱱᱮ ᱫᱮᱠᱷᱟ ᱨᱮᱱᱟᱜ ᱦᱩᱭᱩᱜᱼᱟ, ᱤᱱᱠᱟᱹᱱ ᱨᱤᱞᱮᱴᱮᱰ, ᱛᱚᱵᱮ ᱜᱟᱱᱫᱟᱦᱟᱜ ᱫᱚ ᱵᱟᱝᱟ᱾ ᱤᱱᱠᱟᱹ ᱨᱤᱞᱮᱴᱮᱰ ᱤᱭᱩᱴᱩᱵᱽ ᱟᱜ ᱛᱚᱨᱚᱯ ᱠᱷᱚᱱᱟᱜ ᱡᱟᱱᱟᱣ ᱠᱟᱫᱟᱭ, ᱚᱱᱟ ᱫᱚ ᱞᱤᱜᱮᱞ ᱜᱮᱭᱟ᱾ ᱥᱮᱠᱮᱱᱰ ᱱᱚᱢᱵᱚᱨ ᱫᱚ ᱤᱭᱩᱴᱩᱵᱽ ᱥᱟᱵ ᱡᱟᱱᱟᱣ ᱠᱟᱫᱟᱭ ᱮᱰᱩᱠᱮᱥᱚᱱ ᱯᱟᱨᱯᱟᱥ, ᱢᱟᱱᱮ ᱫᱚ ᱦᱩᱭᱩᱜ ᱠᱟᱱᱟ ᱡᱟᱦᱟᱸᱭ ᱥᱟᱵ ᱢᱮ ᱥᱮᱠᱥᱩᱣᱟᱞ ᱠᱚᱱᱴᱮᱱᱴ ᱦᱩᱭᱩᱜ, ᱥᱮᱠᱥ ᱠᱚᱱᱴᱮᱱᱴ ᱢᱟᱱᱮ ᱡᱟᱦᱟᱸᱭ ᱮᱰᱩᱠᱮᱥᱚᱱ ᱮᱢᱮᱜᱼᱟ ᱠᱚ ᱚᱱᱟ ᱠᱚᱱᱴᱮᱱᱴ ᱞᱤᱭᱮ᱾ ᱥᱟᱵ ᱢᱮ ᱟᱢ ᱡᱟᱦᱟᱸ ᱜᱮ ᱟᱢᱟᱜ ᱵᱷᱤᱰᱤᱭᱳ ᱨᱮ ᱥᱮ ᱟᱢᱟᱜ ᱵᱷᱤᱰᱤᱭᱳ ᱨᱮ ᱡᱟᱦᱟᱸ ᱜᱮᱢ ᱥᱮᱬᱟᱭᱮᱫ ᱠᱚᱣᱟ ᱦᱚᱲ ᱠᱚ, ᱡᱟᱦᱟᱸ ᱜᱮ ᱱᱚᱞᱮᱡᱽ ᱮᱢᱟᱭᱮᱫ ᱠᱚᱣᱟᱢ, ᱡᱟᱦᱟᱸ ᱜᱮ ᱟᱢ ᱥᱤᱠᱠᱷᱟᱭᱮᱫ ᱠᱚᱣᱟᱢ, ᱡᱟᱦᱟᱸ ᱜᱮ ᱮᱰᱩᱠᱮᱥᱚᱱ ᱮᱢᱟᱭᱮᱫ ᱠᱚᱣᱟᱢ, ᱟᱢ ᱚᱱᱟ ᱠᱚᱨᱮᱱᱟᱜ ᱜᱨᱟᱯᱷᱤᱠᱥ ᱮᱢ ᱤᱭᱩᱡᱽ ᱫᱟᱲᱮᱭᱟᱜᱼᱟ᱾ ᱛᱚᱵᱮ ᱟᱢ ᱯᱩᱨᱟᱹᱯᱩᱨᱤ ᱱᱚᱜᱱᱚ ᱡᱤᱱᱤᱥ ᱫᱚ ᱫᱮᱠᱷᱟ ᱵᱟᱝ ᱜᱟᱱᱚᱜ ᱛᱟᱢᱟ᱾ ᱟᱢ ᱱᱚᱣᱟ ᱠᱚ ᱤᱭᱩᱡᱽ ᱫᱟᱲᱮᱭᱟᱜᱼᱟ, ᱤᱢᱮᱡᱽ ᱮᱢ ᱤᱭᱩᱡᱽ ᱫᱟᱲᱮᱭᱟᱜᱼᱟ, ᱤᱢᱮᱡᱽ ᱤᱭᱩᱡᱽ ᱠᱟᱛᱮ ᱟᱢ ᱚᱱᱟ ᱦᱚᱲ ᱠᱚ ᱱᱚᱞᱮᱡᱽ, ᱦᱚᱲ ᱠᱚ ᱟᱢ ᱮᱰᱩᱠᱮᱥᱚᱱ ᱮᱢ ᱫᱟᱲᱮᱭᱟᱠᱚᱣᱟᱢ᱾ ᱚᱱᱟ ᱤᱭᱩᱴᱩᱵᱽ ᱛᱚᱨᱚᱯ ᱠᱷᱚᱱᱟᱜ ᱞᱤᱜᱮᱞ ᱜᱮᱭᱟ, ᱚᱱᱟ ᱦᱚᱸ ᱤᱭᱩᱴᱩᱵᱽ ᱥᱟᱵ ᱡᱟᱱᱟᱣ ᱠᱟᱫᱟᱭ, ᱚᱱᱟ ᱞᱤᱜᱮᱞ ᱜᱮᱭᱟ᱾ ᱯᱷᱨᱮᱱᱰ, ᱛᱷᱟᱨᱰ ᱱᱚᱢᱵᱚᱨ ᱨᱮᱫᱚ ᱤᱭᱩᱴᱩᱵᱽ ᱥᱟᱵ ᱡᱟᱱᱟᱣ ᱠᱟᱫᱟᱭ ᱰᱮᱱᱥ ᱯᱟᱨᱯᱷᱚᱨᱢᱮᱱᱥ ᱤᱫᱤ ᱠᱟᱛᱮ᱾ ᱢᱟᱱᱮ ᱰᱮᱱᱥ ᱯᱟᱨᱯᱷᱚᱨᱢᱮᱱᱥ ᱢᱟᱱᱮ ᱫᱚ ᱦᱩᱭᱩᱜ ᱠᱟᱱᱟ ᱪᱮᱫ ᱞᱮᱠᱟ, ᱥᱟᱵ ᱢᱮ ᱟᱵᱚ ᱡᱟᱦᱟᱸ ᱢᱤᱫᱴᱤᱡ ᱵᱷᱤᱰᱤᱭᱳ ᱛᱮᱭᱟᱨᱟᱵᱚ, ᱚᱱᱟ ᱵᱷᱤᱰᱤᱭᱳ ᱨᱮ ᱪᱮᱫ ᱠᱟᱱ ᱨᱤᱞᱮᱴᱮᱰ, ᱢᱟᱱᱮ ᱪᱟᱦᱮ ᱠᱚᱲᱟ ᱦᱩᱭᱩᱜ ᱪᱟᱦᱮ ᱠᱩᱲᱤ ᱦᱩᱭᱩᱜ, ᱪᱮᱫ ᱠᱟᱱ ᱨᱤᱞᱮᱴᱮᱰ ᱢᱟᱱᱮ ᱡᱟᱢᱟ ᱯᱮᱱᱴ ᱦᱚᱨᱚᱜᱟᱵᱚ, ᱚᱱᱟ ᱜᱮ ᱟᱨ ᱞᱟᱹᱭ ᱦᱚᱪᱚ ᱠᱟᱫᱟ᱾ ᱢᱟᱱᱮ ᱡᱟᱦᱟᱸ ᱠᱚᱲᱟ ᱠᱩᱲᱤ ᱡᱟᱦᱟᱸ ᱜᱮ ᱫᱟᱯᱟᱞ ᱨᱮᱱᱟᱜ, ᱚᱱᱟ ᱫᱚ ᱫᱟᱯᱟᱞ ᱛᱮᱜᱮ ᱦᱩᱭᱩᱜ ᱛᱟᱢᱟ, ᱚᱱᱟ ᱤᱭᱩᱴᱩᱵᱽ ᱥᱟᱵ ᱡᱟᱱᱟᱣ ᱠᱟᱫᱟᱭ ᱟᱨ ᱚᱱᱟ ᱫᱚ ᱤᱭᱩᱴᱩᱵᱽ ᱜᱮ ᱞᱟᱹᱭ ᱦᱚᱪᱚ ᱠᱟᱫᱟᱭ᱾ ᱛᱚ ᱯᱷᱨᱮᱱᱰ, ᱟᱥᱟ ᱫᱟ ᱟᱯᱮ ᱱᱤᱭᱟᱹ ᱵᱷᱤᱰᱤᱭᱳ ᱵᱩᱡᱽ ᱫᱟᱲᱮ ᱠᱟᱫᱟ ᱯᱮ᱾ ᱱᱤᱛᱚᱜ ᱫᱷᱟᱹᱵᱤᱡ ᱡᱩᱫᱤ ᱡᱟᱦᱟᱸᱭ ᱱᱤᱭᱟᱹ ᱵᱷᱤᱰᱤᱭᱳ ᱧᱮᱞ ᱠᱟᱫᱟ ᱯᱮ, ᱟᱯᱮ ᱵᱩᱡᱽ ᱫᱟᱲᱮ ᱠᱟᱱᱟ ᱤᱭᱩᱴᱩᱵᱽ ᱨᱮ ᱡᱟᱦᱟᱸ ᱟᱯᱰᱮᱴ ᱛᱟᱦᱮᱸ ᱠᱟᱱᱟ, ᱚᱱᱟ ᱤᱱᱟᱹᱜ ᱱᱤᱭᱟᱹ ᱵᱷᱤᱰᱤᱭᱳ ᱨᱮ ᱠᱚᱵᱷᱟᱨ ᱠᱟᱫᱟ, ᱡᱟᱦᱟᱸ ᱜᱤᱧ ᱠᱚᱵᱷᱟᱨ ᱫᱟᱲᱮ ᱠᱟᱫᱟ ᱚᱱᱟ ᱠᱚᱵᱷᱟᱨ ᱠᱟᱫᱟ, ᱟᱨ ᱡᱟᱦᱟᱸ ᱵᱟᱝ ᱠᱚᱵᱷᱟᱨ ᱠᱟᱫᱩᱱ ᱚᱱᱟ ᱫᱚ ᱟᱯᱮ ᱤᱱᱟ ᱵᱷᱤᱰᱤᱭᱳ ᱰᱤᱥᱠᱨᱤᱯᱥᱚᱱ ᱵᱚᱠᱥ ᱨᱮ, ᱢᱟᱱᱮ ᱤᱭᱩᱴᱩᱵᱽ ᱠᱨᱤᱭᱮᱴᱟᱨ ᱛᱚᱨᱚᱯ ᱥᱮᱱ ᱠᱷᱚᱱᱟᱜ ᱡᱟᱦᱟᱸ ᱢᱤᱫᱴᱤᱝ ᱟᱯᱰᱮᱴ ᱮᱢ ᱠᱟᱫᱟ ᱠᱚ, ᱚᱱᱟ ᱨᱮ ᱞᱤᱝᱠ ᱦᱮᱱᱟᱜᱼᱟ, ᱱᱚᱰᱮ ᱞᱤᱝᱠ ᱠᱞᱤᱠ ᱠᱟᱛᱮ ᱟᱯᱮ ᱱᱚᱰᱮ ᱯᱟᱲᱦᱟᱣ ᱫᱟᱲᱮᱭᱟᱜᱼᱟ ᱯᱮ, ᱡᱟᱦᱟᱸ ᱟᱯᱰᱮᱴ ᱦᱮᱱᱟᱜᱼᱟ ᱟᱯᱮ ᱦᱚᱸ ᱵᱩᱡᱽ ᱫᱟᱲᱮᱭᱟᱜ ᱠᱟᱱᱟ ᱯᱮ ᱪᱮᱫ ᱟᱯᱰᱮᱴ ᱠᱟᱱᱟ᱾ ᱛᱚ ᱟᱥᱟ ᱫᱟᱹᱧ ᱟᱯᱮ ᱱᱤᱭᱟᱹ ᱵᱷᱤᱰᱤᱭᱳ ᱵᱩᱡᱽ ᱫᱟᱲᱮ ᱠᱟᱫᱟ ᱯᱮ᱾ ᱱᱤᱛᱚᱜ ᱫᱷᱟᱹᱵᱤᱡ ᱡᱩᱫᱤ ᱡᱟᱦᱟᱸ ᱵᱷᱤᱰᱤᱭᱳ ᱧᱮᱞ ᱠᱟᱫᱟ ᱯᱮ, ᱤᱧ ᱥᱟᱞᱟᱜ ᱥᱮᱞᱮᱫ ᱛᱟᱦᱮᱸ ᱫᱚ ᱵᱟᱝ ᱯᱮ ᱦᱤᱲᱤᱧᱟ᱾ ᱛᱚ ᱱᱟᱯᱟᱭ ᱱᱮᱠᱥᱴ ᱵᱷᱤᱰᱤᱭᱳ ᱵᱷᱟᱜᱮ ᱛᱟᱦᱮᱱ ᱯᱮ, ᱱᱟᱯᱟᱭ ᱛᱟᱦᱮᱱ ᱯᱮ, ᱡᱚᱦᱟᱨ ᱜᱮ ᱥᱟᱱᱟᱢ ᱜᱟᱛᱮ ᱠᱚ᱾